ᱥᱟᱱᱛᱟᱞᱤ ᱥᱟᱶᱦᱮᱫ ᱟᱠᱷᱲᱟ ᱨᱮ ᱡᱚᱛᱚ ᱠᱚ ᱡᱚᱦᱟᱨ᱾ ᱱᱤᱛᱚᱜ ᱫᱚ ᱢᱟᱱᱚᱛᱟᱱ ᱚᱱᱚᱞᱤᱭᱟᱹ ᱨᱚᱢᱮᱥ ᱪᱚᱱᱫᱨᱚ ᱠᱤᱥᱠᱩ ᱚᱞᱟᱜ ᱥᱟᱱᱛᱟᱞ ᱞᱮᱜᱽ ᱟᱹᱨᱤ ᱨᱮᱭᱟᱜ ᱵᱷᱮᱫ ᱯᱩᱛᱷᱤ ᱠᱷᱚᱱ ᱫᱟᱜ ᱵᱟᱯᱞᱟ ᱵᱟᱵᱚᱛ ᱵᱚᱱ ᱟᱸᱡᱚᱢᱟ᱾ ᱫᱟᱜ ᱫᱚ ᱪᱮᱫᱟᱜ ᱠᱚ ᱵᱟᱯᱞᱟᱭᱟ? ᱵᱟᱯᱞᱟ ᱨᱮ ᱢᱤᱫᱴᱮᱱ ᱱᱤᱭᱚᱢ ᱢᱮᱱᱟᱜᱼᱟ ᱡᱮ ᱫᱟᱜ ᱠᱚ ᱵᱟᱯᱞᱟᱭᱟ᱾ ᱫᱟᱜ ᱵᱟᱯᱞᱟ ᱨᱮᱭᱟᱜ ᱢᱟᱱᱮ ᱫᱚ ᱠᱟᱱᱟ ᱫᱟᱜ ᱠᱚ ᱥᱟᱯᱷᱟᱭᱮᱫᱟ᱾ ᱮᱱᱛᱮ ᱫᱟᱜ ᱨᱮᱫᱚ ᱟᱭᱢᱟ ᱞᱮᱠᱟᱱ ᱵᱟᱹᱭᱨᱤ ᱠᱚ ᱛᱟᱦᱮᱸ ᱫᱟᱲᱮᱭᱟᱜᱼᱟ᱾ ᱥᱮᱫᱟᱭ ᱨᱮᱭᱟᱜ ᱜᱷᱚᱴᱱᱟ ᱠᱚ ᱫᱤᱥᱟᱹᱭᱟ᱾ ᱚᱱᱮ ᱢᱤᱫᱴᱮᱱ ᱠᱩᱲᱤ ᱫᱚ ᱯᱩᱠᱷᱨᱤ ᱛᱮ ᱫᱟᱜ ᱞᱩᱭ ᱥᱮᱱ ᱟᱠᱟᱱ ᱛᱟᱦᱮᱸ ᱠᱟᱱ ᱟᱨ ᱵᱟᱹᱭᱨᱤ ᱛᱟᱹᱨᱩᱵ ᱫᱚ ᱩᱱᱤ ᱠᱩᱲᱤ ᱡᱚᱢᱮ ᱞᱟᱹᱜᱤᱫ ᱫᱟᱜ ᱵᱷᱤᱛᱨᱤ ᱨᱮᱭᱮ ᱛᱟᱬᱟᱜ ᱟᱠᱟᱱ ᱛᱟᱦᱮᱸ ᱠᱟᱱᱟ᱾ ᱩᱱᱤ ᱠᱩᱲᱤ ᱨᱮᱱ ᱵᱟᱨᱮᱛ ᱛᱮᱫ ᱫᱚ ᱟᱜᱼᱥᱟᱨ ᱛᱮ ᱩᱱᱤ ᱵᱟᱹᱭᱨᱤᱭᱮ ᱛᱩᱧ ᱜᱚᱡ ᱠᱮᱫᱮᱭᱟ ᱟᱨ ᱩᱱᱤ ᱢᱤᱥᱨᱟ ᱛᱮ ᱵᱟᱧᱪᱟᱣ ᱠᱮᱫᱮᱭᱟ᱾ ᱥᱟᱶ ᱥᱟᱶᱛᱮ ᱚᱱᱟ ᱯᱩᱠᱷᱨᱤ ᱫᱟᱜ ᱦᱚᱸᱭ ᱥᱟᱯᱷᱟ ᱠᱮᱫᱟ᱾ ᱢᱮᱛᱟᱜ ᱢᱮ, ᱫᱟᱜ ᱨᱮᱱ ᱵᱟᱹᱭᱨᱤ ᱫᱚᱭ ᱢᱟᱨᱟᱣ ᱠᱮᱫᱮᱭᱟ᱾ ᱱᱚᱣᱟ ᱜᱷᱚᱴᱱᱟ ᱫᱤᱥᱟᱹ ᱠᱟᱛᱮ ᱜᱮ ᱵᱟᱯᱞᱟ ᱨᱮ ᱫᱟᱜ ᱫᱚᱠᱚ ᱥᱟᱯᱷᱟ ᱢᱟᱲᱟᱝᱟ᱾ ᱚᱱᱮ ᱚᱱᱟ ᱫᱟᱜ ᱫᱚ ᱵᱟᱯᱞᱟ ᱠᱟᱹᱢᱤ ᱨᱮ ᱵᱮᱵᱷᱟᱨᱚᱜ᱾ ᱫᱟᱜ ᱵᱟᱯᱞᱟ ᱡᱚᱠᱷᱮᱡ ᱢᱤᱫᱴᱮᱱ ᱢᱟᱹᱭᱡᱩ ᱫᱚ ᱟᱜᱼᱥᱟᱨᱮ ᱥᱟᱵᱟ ᱟᱨ ᱫᱟᱜ ᱨᱮᱭᱮ ᱴᱩᱸᱰᱩᱜ ᱧᱚᱜᱟ ᱟᱨᱮ ᱦᱟᱵᱟᱜᱟ᱾ ᱚᱱᱟ ᱫᱚ ᱩᱱᱤ ᱵᱟᱹᱭᱨᱤᱭᱮ ᱛᱩᱧᱮ ᱠᱟᱱᱟ᱾ ᱚᱱᱠᱟᱛᱮ ᱚᱱᱟ ᱫᱟᱜ ᱫᱚᱠᱚ ᱥᱟᱯᱷᱟᱭᱟ ᱟᱨ ᱵᱤᱱ ᱵᱟᱹᱭᱨᱤᱭᱟᱱ ᱫᱟᱜ ᱠᱚ ᱦᱩᱭ ᱚᱪᱚᱭᱟ᱾ ᱚᱱᱟ ᱫᱟᱜ ᱫᱚ ᱵᱟᱨᱭᱟ ᱱᱟᱣᱟ ᱴᱷᱤᱞᱤ ᱨᱮ ᱵᱷᱚᱨᱟᱣ ᱠᱟᱛᱮ ᱢᱚᱡᱽ ᱛᱮᱠᱚ ᱮᱥᱮᱫᱟ ᱟᱨ ᱵᱟᱨᱭᱟ ᱠᱩᱲᱤ ᱚᱱᱟ ᱫᱚᱠᱤᱱ ᱫᱤᱯᱤᱞᱟ ᱟᱨ ᱠᱚ ᱮᱱᱮᱡ ᱟᱹᱜᱩᱭᱟ ᱚᱲᱟᱜ ᱛᱮ᱾ ᱚᱱᱟ ᱫᱟᱜ ᱫᱚ ᱮᱠᱟᱞ ᱥᱚᱱᱚᱛ ᱫᱟᱜ ᱠᱟᱱᱟ, ᱮᱱᱛᱮ ᱚᱱᱟ ᱫᱟᱜ ᱨᱮᱫᱚ ᱪᱤᱞᱤ ᱦᱚᱸ ᱵᱟᱹᱱᱩᱜ ᱠᱚᱣᱟ, ᱥᱟᱯᱷᱟ ᱟᱠᱟᱫᱟ ᱠᱚ᱾ ᱱᱚᱣᱟ ᱫᱟᱜ ᱜᱮ ᱛᱟᱨᱣᱟᱲᱤ ᱫᱟᱜ ᱡᱚᱠᱷᱮᱡ ᱫᱚᱠᱚ ᱵᱮᱣᱦᱟᱨᱟ᱾ ᱱᱚᱣᱟ ᱫᱟᱜ ᱵᱟᱯᱞᱟ ᱫᱚ ᱡᱟᱶᱟᱭ ᱟᱨ ᱵᱟᱹᱦᱩ ᱵᱟᱱᱟᱨ ᱥᱮᱡ ᱨᱮᱜᱮ ᱦᱩᱭᱩᱜᱼᱟ᱾ ᱫᱟᱜ ᱵᱟᱯᱞᱟ ᱵᱟᱵᱚᱛ ᱜᱟᱞᱢᱟᱨᱟᱣ ᱫᱚ ᱱᱚᱰᱮ ᱜᱮ ᱢᱩᱪᱟᱹᱫ ᱮᱱᱟ᱾ ᱡᱚᱛᱚ ᱠᱚ ᱡᱚᱦᱟᱨ, ᱟᱭᱢᱟ ᱥᱟᱨᱦᱟᱣ᱾